ᱛᱤᱦᱤᱧ ᱱᱚᱰᱮ ᱵᱚᱱ ᱧᱮᱞᱮ ᱠᱟᱱᱟ, ᱱᱩᱭ ᱫᱚ ᱡᱟᱦᱟᱸ ᱥᱟᱝᱥᱚᱫ MP ᱢᱮᱱᱛᱮ ᱱᱚᱵᱮᱱ ᱢᱩᱨᱢᱩ ᱜᱚᱢᱠᱮ ᱠᱟᱱᱟᱭ᱾ ᱡᱟᱦᱟᱸ ᱯᱮ ᱧᱮᱞ ᱫᱟᱲᱮ ᱠᱷᱟᱱ ᱯᱮ ᱧᱮᱞ ᱴᱷᱤᱠᱮᱭᱟ᱾ ᱟᱨ ᱱᱚᱰᱮ ᱡᱟᱦᱟᱸ ᱥᱚᱡᱽᱱᱟ ᱢᱮᱞᱟ ᱨᱮᱠᱚ ᱢᱟᱸᱜᱟᱣ ᱟᱠᱟᱫ ᱯᱮ, ᱱᱚᱰᱮ ᱚᱠᱟ ᱞᱮᱠᱟ ᱯᱮ ᱵᱩᱡᱷᱟᱹᱣ ᱮᱫᱟ? ᱱᱚᱜᱼᱚᱭ ᱵᱚᱱ ᱡᱟᱨᱣᱟ ᱟᱠᱟᱱ ᱛᱤᱦᱤᱧ ᱡᱮ ᱥᱚᱡᱽᱱᱟ ᱫᱤᱜᱷᱤ ᱯᱟᱛᱟ ᱴᱟᱺᱰᱤ᱾ ᱥᱚᱡᱽᱱᱟ ᱫᱤᱜᱷᱤ ᱯᱟᱛᱟ ᱴᱟᱺᱰᱤ ᱫᱚ ᱟᱹᱰᱤ ᱥᱮᱫᱟᱭ ᱠᱷᱚᱱ ᱜᱮ ᱱᱚᱣᱟ ᱫᱚ ᱡᱩᱜᱽ ᱡᱩᱜᱽ ᱠᱷᱚᱱ ᱦᱩᱭᱩᱜ ᱠᱟᱱ ᱛᱟᱵᱚᱱᱟ᱾ ᱢᱮᱱᱮᱫ ᱠᱟᱱ ᱠᱚ ᱫᱚ ᱚᱠᱟ ᱠᱷᱚᱱ ᱛᱤᱥ ᱠᱷᱚᱱ ᱱᱚᱣᱟ ᱫᱚ ᱮᱛᱚᱦᱚᱵ ᱫᱚ ᱚᱠᱚᱭ ᱦᱚᱸ ᱱᱚᱝᱠᱟ ᱫᱚ ᱵᱟᱠᱚ ᱞᱟᱹᱭ ᱫᱟᱲᱮᱭᱟᱜ ᱛᱟᱵᱚᱱᱟ᱾ ᱠᱟᱡᱮ ᱜᱮ ᱛᱤᱦᱤᱧ ᱱᱚᱣᱟ ᱡᱮ ᱥᱚᱡᱽᱱᱟ ᱫᱤᱜᱷᱤ ᱯᱟᱛᱟ ᱴᱟᱺᱰᱤ, ᱱᱚᱣᱟ ᱯᱟᱛᱟ ᱫᱚ ᱟᱵᱚᱣᱟᱜ ᱟᱹᱰᱤ ᱢᱟᱨᱮ ᱯᱟᱛᱟ ᱴᱟᱺᱰᱤ ᱠᱟᱱ ᱛᱟᱵᱚᱱᱟ, ᱟᱹᱰᱤ ᱢᱟᱨᱮ ᱢᱮᱞᱟ ᱠᱟᱱ ᱛᱟᱵᱚᱱᱟ᱾ ᱱᱚᱣᱟ ᱨᱮ ᱡᱮ ᱱᱚᱣᱟ ᱯᱟᱛᱟ ᱴᱟᱺᱰᱤ ᱨᱮᱵᱚᱱ ᱧᱮᱞᱮᱫ ᱠᱟᱱ ᱟᱹᱫᱤᱵᱟᱹᱥᱤ ᱥᱮ ᱚ-ᱟᱹᱫᱤᱵᱟᱹᱥᱤ ᱡᱚᱛᱚ ᱜᱮ ᱱᱚᱰᱮ ᱠᱚ ᱡᱟᱨᱣᱟ ᱟᱠᱟᱱᱟ᱾ ᱟᱨ ᱱᱚᱣᱟ ᱯᱟᱛᱟ ᱴᱟᱺᱰᱤ ᱨᱮᱵᱚᱱ ᱧᱮᱞᱮᱫ ᱠᱟᱱ ᱡᱮᱢᱚᱱ ᱦᱩᱭᱩᱜ ᱠᱟᱱᱟ ᱱᱚᱣᱟ ᱢᱟᱞᱫᱟ ᱡᱤᱞᱟᱹ ᱵᱟᱫ ᱠᱟᱛᱮ ᱦᱚᱸ ᱟᱰᱮ ᱛᱤᱱᱟᱹᱜ ᱡᱤᱞᱟᱹ ᱢᱮᱱᱟᱜ, ᱟᱰᱮ ᱯᱟᱥᱮ ᱡᱮ ᱡᱤᱞᱟᱹ ᱢᱮᱱᱟᱜ ᱛᱟᱵᱚᱱ, ᱱᱚᱣᱟ ᱟᱵᱚ ᱯᱚᱪᱷᱤᱢ ᱵᱟᱝᱞᱟ ᱠᱷᱚᱱ ᱡᱚᱛᱚ ᱡᱤᱞᱟᱹ ᱨᱮᱱ ᱠᱚ ᱱᱚᱰᱮ ᱠᱚ ᱥᱮᱴᱮᱨ ᱟᱠᱟᱱᱟ᱾ ᱤᱱᱟᱹ ᱵᱟᱫ ᱠᱟᱛᱮ ᱡᱩᱫᱤ ᱵᱚᱱ ᱧᱮᱞ ᱠᱷᱟᱡ ᱟᱨᱦᱚᱸ ᱡᱮ ᱟᱰᱮ ᱯᱟᱥᱮ ᱡᱮ ᱨᱟᱡᱽᱡᱚ ᱢᱮᱱᱟᱜ ᱛᱟᱵᱚᱱ, ᱵᱤᱦᱟᱨ ᱠᱟᱱ, ᱡᱷᱟᱲᱠᱷᱚᱸᱰ ᱠᱟᱱ, ᱩᱲᱤᱥᱥᱟ ᱠᱟᱱ, ᱚᱠᱟ ᱫᱚ ᱵᱟᱝᱞᱟᱫᱮᱥ ᱠᱷᱚᱡ ᱦᱚᱸ ᱯᱮᱲᱟ ᱦᱮᱡ ᱠᱟᱛᱮ ᱱᱚᱰᱮ ᱦᱚᱭᱛᱳ ᱱᱚᱣᱟ ᱢᱮᱞᱟ ᱨᱮᱠᱚ ᱥᱮᱴᱮᱨᱚᱜ ᱠᱟᱱ ᱛᱟᱵᱚᱱᱟ᱾ ᱠᱟᱡᱮ ᱛᱮᱜᱮ ᱱᱚᱣᱟ ᱢᱮᱞᱟ ᱫᱚ ᱟᱹᱰᱤ ᱨᱟᱹᱥᱠᱟᱹ ᱨᱮᱱᱟᱜ ᱡᱟᱭᱜᱟ ᱠᱟᱱᱟ᱾ ᱱᱚᱰᱮ ᱫᱚ ᱱᱚᱜᱼᱚᱭ ᱟᱵᱚ ᱟᱹᱫᱤᱵᱟᱹᱥᱤ, ᱚ-ᱟᱹᱫᱤᱵᱟᱹᱥᱤ ᱡᱚᱛᱚ ᱠᱚᱜᱮ ᱱᱚᱣᱟ ᱢᱮᱞᱟ ᱨᱮᱠᱚ ᱦᱤᱡᱩᱜ ᱠᱟᱱ ᱛᱟᱵᱚᱱ᱾ ᱡᱮᱢᱚᱱ ᱦᱩᱭᱩᱜ ᱠᱟᱱᱟ ᱟᱵᱚ ᱱᱚᱣᱟ ᱢᱮᱞᱟ ᱨᱮ ᱡᱮᱢᱚᱱ ᱠᱷᱟᱹᱞᱤ ᱢᱤᱫ ᱫᱤᱱ ᱱᱚᱜᱼᱚᱭ ᱡᱮ ᱡᱮᱢᱚᱱ ᱠᱚ ᱛᱤᱠᱤᱱ ᱠᱚ ᱟᱹᱪᱩᱨᱮᱱ ᱛᱟᱵᱚᱱᱟ ᱵᱷᱚᱠᱛᱟ, ᱢᱮᱱᱠᱷᱟᱱ ᱱᱤᱛᱚᱜ ᱱᱚᱜᱼᱚᱭ ᱡᱮ ᱧᱩᱦᱩᱢ ᱞᱮᱠᱟᱱ ᱱᱤᱛᱚᱜ ᱜᱚᱴᱟ ᱧᱤᱫᱟᱹ ᱱᱚᱰᱮ ᱠᱚ ᱛᱟᱦᱮᱱᱟ, ᱡᱟᱨᱣᱟ ᱨᱮᱠᱚ ᱥᱮᱞᱮᱫᱚᱜᱼᱟ ᱡᱚᱛᱚ ᱟᱹᱫᱤᱵᱟᱹᱥᱤ, ᱚ-ᱟᱹᱫᱤᱵᱟᱹᱥᱤ ᱡᱚᱛᱚ ᱠᱚᱜᱮ, ᱱᱚᱰᱮ ᱥᱩᱨ ᱨᱮᱱ ᱠᱟᱱ ᱥᱮ ᱥᱟᱺᱜᱤᱧ ᱨᱮᱱ ᱠᱟᱱ ᱡᱚᱛᱚ ᱜᱮ ᱱᱚᱰᱮ ᱠᱚ ᱥᱮᱞᱮᱫᱚᱜ ᱠᱟᱱᱟ᱾ ᱱᱚᱣᱟ ᱜᱮ ᱟᱵᱚᱣᱟᱜ ᱢᱤᱫᱴᱮᱡ ᱟᱹᱰᱤ ᱢᱟᱨᱟᱝ ᱠᱟᱛᱷᱟ, ᱟᱹᱰᱤ ᱨᱟᱹᱥᱠᱟᱹ ᱨᱮᱱᱟᱜ ᱠᱟᱛᱷᱟ ᱡᱮ ᱱᱚᱝᱠᱟ ᱠᱚ ᱦᱤᱡᱩᱜ ᱠᱟᱱ ᱛᱟᱵᱚᱱ, ᱱᱚᱝᱠᱟ ᱠᱚ ᱥᱮᱞᱮᱫᱚᱜ ᱠᱟᱱ ᱛᱟᱵᱚᱱ ᱡᱩᱜᱽ ᱡᱩᱜᱽ ᱠᱷᱚᱡ᱾ ᱛᱤᱱᱟᱹᱜ ᱫᱤᱱ ᱠᱚ ᱦᱤᱡᱩᱜ ᱠᱟᱱ ᱱᱚᱰᱮ ᱱᱚᱣᱟ ᱢᱮᱞᱟ ᱨᱮᱫᱚ ᱡᱟᱦᱟᱱᱟᱜ ᱠᱳᱱᱳ ᱚᱯᱨᱤᱛᱤᱠᱚᱨ ᱜᱷᱚᱴᱚᱱᱟ ᱵᱟᱝ ᱜᱷᱚᱴᱟᱣ ᱠᱟᱱᱟ, ᱵᱟᱹᱲᱤᱡ ᱮᱢᱟᱱ ᱫᱚ ᱵᱟᱝ ᱦᱩᱭ ᱠᱟᱱᱟ᱾ ᱡᱚᱛᱚ ᱦᱚᱲ ᱦᱚᱞᱟ ᱠᱷᱚᱡ ᱠᱚ ᱱᱚᱰᱮ ᱠᱚ ᱡᱟᱨᱣᱟ ᱠᱟᱱᱟ᱾ ᱦᱚᱞᱟ ᱦᱚᱸᱠᱚ ᱛᱟᱦᱮᱸ ᱠᱟᱱᱟ, ᱛᱮᱦᱮᱧ ᱠᱚ ᱛᱟᱦᱮᱱᱟ, ᱜᱟᱯᱟ ᱥᱮᱛᱟᱜ ᱡᱚᱛᱚ ᱱᱚᱰᱮ ᱠᱷᱚᱡ ᱠᱚ ᱵᱤᱫᱟᱹᱭ ᱪᱟᱞᱟᱜᱼᱟ᱾ ᱱᱚᱜᱼᱚᱭ ᱡᱮᱵᱚᱱ ᱧᱮᱞᱮᱫ ᱠᱟᱱ ᱵᱟᱨ ᱧᱤᱫᱟᱹ ᱢᱤᱫ ᱫᱤᱱ ᱱᱚᱰᱮ ᱠᱚ ᱡᱟᱨᱣᱟᱜ ᱠᱟᱱ ᱛᱟᱵᱚᱱ, ᱛᱤᱱᱟᱹᱜ ᱨᱟᱹᱥᱠᱟᱹ ᱨᱮᱱᱟᱜ ᱠᱟᱛᱷᱟ, ᱛᱤᱱᱟᱹᱜ ᱥᱩᱠ ᱨᱮᱱᱟᱜ ᱠᱟᱛᱷᱟ᱾ ᱟᱹᱫᱤᱵᱟᱹᱥᱤ ᱫᱚᱵᱚᱱ ᱱᱚᱝᱠᱟᱱ ᱜᱮᱭᱟ ᱡᱮ ᱟᱵᱚ ᱫᱚ ᱮᱱᱮᱡ ᱥᱮᱨᱮᱧ ᱥᱮ ᱱᱚᱝᱠᱟᱱ ᱢᱮᱞᱟ ᱴᱟᱺᱰᱤ, ᱪᱷᱟᱛᱟ ᱴᱟᱺᱰᱤ, ᱯᱟᱛᱟ ᱴᱟᱺᱰᱤ, ᱥᱮ ᱵᱟᱯᱞᱟ ᱠᱟᱱ, ᱥᱮ ᱟᱵᱚᱣᱟᱜ ᱚᱠᱟ ᱠᱚ ᱱᱚᱜᱼᱚᱭ ᱡᱮ ᱟᱵᱚ ᱫᱮᱵᱤ ᱠᱟᱱ, ᱠᱟᱹᱞᱤ ᱠᱟᱱ, ᱥᱚᱨᱦᱟᱭ ᱠᱟᱱ, ᱵᱟᱦᱟ ᱠᱟᱱ, ᱡᱚᱛᱚ ᱨᱮᱜᱮ ᱟᱵᱚ ᱫᱚ ᱟᱹᱰᱤ ᱟᱸᱴ ᱵᱚᱱ ᱨᱟᱹᱥᱠᱟᱹᱣᱟᱱ, ᱟᱹᱰᱤ ᱟᱵᱚ ᱫᱚ ᱨᱩᱥᱤᱠᱟ ᱠᱟᱱ ᱜᱮᱭᱟ ᱵᱚᱱ᱾ ᱮᱱᱮᱡ ᱥᱮᱫ, ᱥᱮᱨᱮᱧ ᱥᱮᱫ ᱛᱮ ᱡᱚᱛᱚ ᱥᱮᱫ ᱞᱮᱠᱟ ᱛᱮᱵᱚᱱ ᱥᱮᱬᱟᱜ ᱠᱟᱱᱟ, ᱢᱮᱱᱠᱷᱟᱱ ᱟᱨᱚ ᱵᱚᱱ ᱠᱩᱨᱩᱢᱩᱴᱩᱭᱮᱫᱟ ᱚᱞᱚᱜ ᱯᱟᱲᱦᱟᱜ ᱥᱮᱫ ᱞᱮᱠᱟ ᱛᱮᱦᱚᱸ ᱥᱮᱬᱟᱜ ᱞᱟᱹᱜᱤᱫ᱾ ᱟᱵᱚ ᱢᱤᱫᱴᱮᱡ ᱟᱹᱰᱤ ᱨᱟᱹᱥᱠᱟᱹ ᱨᱮᱱᱟᱜ ᱠᱟᱛᱷᱟ, ᱚᱨᱛᱷᱟᱛ ᱟᱯᱮ ᱢᱟᱫᱽᱫᱷᱚᱢ ᱛᱮ ᱛᱮᱦᱮᱧ ᱱᱚᱰᱮ ᱟᱯᱮᱭᱟᱜ ᱱᱚᱜᱼᱚᱭ ᱡᱮ ᱢᱤᱰᱤᱭᱟ ᱱᱚᱣᱟ ᱢᱟᱫᱽᱫᱷᱚᱢ ᱛᱮ ᱢᱤᱫᱴᱮᱡ ᱨᱟᱹᱥᱠᱟᱹ ᱨᱮᱱᱟᱜ ᱠᱟᱛᱷᱟᱧ ᱞᱟᱹᱭᱮᱫ ᱠᱟᱱ ᱛᱟᱵᱚᱱ, ᱡᱮ ᱟᱵᱚ ᱡᱩᱫᱤ ᱱᱚᱝᱠᱟ ᱵᱟᱵᱚᱱ ᱞᱟᱦᱟ ᱞᱮᱱᱠᱷᱟᱡ, ᱛᱟᱦᱞᱮ ᱟᱵᱚ ᱫᱤᱥᱚᱢ ᱨᱮᱱ ᱢᱟᱨᱟᱝ ᱡᱟᱭᱜᱟ ᱨᱮ ᱚᱠᱚᱭ ᱫᱩᱲᱩᱵ ᱟᱠᱟᱱ ᱛᱟᱵᱚᱱ, ᱚᱠᱟᱴᱟᱜ ᱢᱟᱨᱟᱝ ᱡᱟᱭᱜᱟ ᱨᱮ, ᱚᱠᱟᱴᱟᱜ ᱠᱚ ᱢᱮᱛᱟᱜ ᱠᱟᱱ ᱟᱵᱚᱣᱟᱜ ᱥᱟᱝᱵᱤᱫᱷᱟᱱᱤᱠ ᱯᱨᱚᱫᱷᱟᱱ ᱢᱟᱱᱚᱛᱟᱱ ᱟᱵᱚᱨᱮᱱ ᱡᱮ ᱱᱚᱜᱼᱚᱭ ᱡᱮ ᱫᱨᱚᱯᱚᱫᱤ ᱢᱩᱨᱢᱩ, ᱱᱩᱭ ᱡᱮ ᱟᱵᱚᱨᱮᱱ ᱢᱟᱹᱱ ᱫᱨᱚᱯᱚᱫᱤ ᱢᱩᱨᱢᱩ ᱱᱤᱛᱚᱜ ᱦᱩᱭᱩᱜ ᱠᱟᱱ ᱛᱟᱵᱚᱱᱟ ᱨᱟᱥᱴᱨᱚᱯᱚᱛᱤ᱾ ᱛᱟᱦᱞᱮ ᱵᱚᱱ ᱞᱟᱦᱟ ᱤᱫᱤᱜ ᱠᱟᱱ ᱜᱮᱭᱟ, ᱠᱩᱨᱩᱢᱩᱴᱩ ᱢᱮᱱᱟᱜᱼᱟ, ᱱᱚᱝᱠᱟ ᱜᱮ ᱞᱟᱦᱟ ᱤᱫᱤᱜ ᱦᱩᱭᱩᱜ ᱛᱟᱵᱚᱱᱟ᱾ ᱛᱮᱦᱮᱧ ᱱᱚᱜᱼᱚᱭ ᱡᱮ ᱟᱵᱚ ᱫᱤᱥᱚᱢ ᱨᱮᱱ ᱡᱮ ᱱᱩᱭ ᱯᱨᱚᱫᱷᱟᱱ ᱢᱚᱱᱛᱨᱤ ᱱᱩᱭ ᱦᱚᱸ ᱛᱤᱱᱟᱹᱜ ᱜᱟᱱᱮ ᱜᱚᱲᱚ ᱟᱠᱟᱫ ᱵᱚᱱᱟ ᱟᱹᱫᱤᱵᱟᱹᱥᱤ ᱯᱟᱦᱴᱟ ᱠᱷᱚᱡ᱾ ᱱᱩᱱᱟᱹᱜ ᱢᱟᱨᱟᱝ ᱞᱟᱹᱴᱩ ᱡᱟᱭᱜᱟ ᱨᱮ ᱫᱨᱚᱯᱚᱫᱤ ᱢᱩᱨᱢᱩ ᱠᱚ ᱫᱩᱲᱩᱵ ᱟᱠᱟᱫᱮ, ᱱᱚᱣᱟ ᱞᱟᱜᱟᱫ ᱛᱮ ᱟᱹᱰᱤ ᱟᱹᱰᱤ, ᱟᱹᱰᱤ ᱟᱹᱰᱤ ᱤᱧ ᱯᱟᱦᱴᱟ ᱠᱷᱚᱡ ᱥᱟᱨᱦᱟᱣ ᱤᱧ ᱮᱢᱟ ᱠᱚ ᱠᱟᱱ᱾ ᱡᱮ ᱱᱚᱜᱼᱚᱭ ᱡᱮ ᱟᱵᱚᱨᱮᱱ ᱯᱨᱚᱫᱷᱟᱱ ᱢᱚᱱᱛᱨᱤ ᱟᱨ ᱯᱟᱨᱴᱤ ᱯᱟᱦᱴᱟ ᱠᱷᱚᱡ ᱱᱚᱝᱠᱟᱱᱟᱜ ᱢᱤᱫᱴᱮᱡ ᱱᱩᱱᱟᱹᱜ ᱱᱟᱯᱟᱭ, ᱱᱩᱱᱟᱹᱜ ᱢᱚᱡᱽ ᱥᱤᱫᱽᱫᱷᱟᱱᱛᱚ ᱥᱮ ᱱᱩᱱᱟᱹᱜ ᱢᱚᱡᱽ ᱰᱤᱥᱤᱥᱚᱱ ᱦᱟᱛᱟᱣ ᱞᱟᱹᱜᱤᱫ ᱛᱮ ᱚᱠᱚᱭ ᱠᱚ ᱥᱮᱞᱮᱫ ᱞᱮᱱ, ᱚᱠᱚᱭ ᱠᱚ ᱠᱩᱨᱩᱢᱩᱴᱩ ᱟᱠᱟᱫ, ᱱᱩᱠᱩ ᱫᱚ ᱟᱹᱰᱤ ᱟᱭᱢᱟ ᱜᱩᱱᱢᱟᱱ ᱰᱚᱵᱚᱜ ᱡᱚᱦᱟᱨ ᱮᱢᱟ ᱠᱚ ᱠᱟᱱᱟ᱾ ᱱᱚᱝᱠᱟ ᱜᱮᱵᱚᱱ ᱛᱟᱦᱮᱱᱟ ᱡᱮ ᱟᱵᱚ ᱵᱚᱱ ᱞᱟᱦᱟ ᱤᱫᱤᱭᱟ, ᱵᱟᱵᱚᱱ ᱛᱟᱭᱚᱢᱚᱜᱼᱟ᱾ ᱠᱟᱹᱢᱤ ᱥᱮᱫ ᱞᱮᱠᱟᱛᱮ ᱡᱮᱢᱚᱱ ᱵᱚᱱ ᱞᱟᱦᱟ ᱤᱫᱤᱭ ᱠᱟᱱ, ᱠᱷᱟᱹᱴᱩᱣᱟᱹ ᱥᱮᱫ ᱞᱮᱠᱟᱛᱮ ᱟᱵᱚ ᱫᱚ ᱡᱚᱛᱚ ᱠᱷᱚᱡ ᱜᱮ ᱡᱟᱹᱥᱛᱤ ᱵᱚᱱ ᱠᱷᱟᱹᱴᱩᱣᱟᱹ ᱠᱟᱱ, ᱚᱞᱚᱜ ᱯᱟᱲᱦᱟᱜ ᱥᱮᱫ ᱞᱮᱠᱟᱛᱮ ᱦᱚᱸ ᱞᱟᱦᱟ ᱤᱫᱤ ᱦᱩᱭᱩᱜ ᱛᱟᱵᱚᱱᱟ᱾ ᱡᱚᱛᱚ ᱥᱮᱫ ᱞᱮᱠᱟᱛᱮ ᱟᱵᱚ ᱫᱚᱵᱚᱱ ᱞᱟᱦᱟ ᱤᱫᱤᱭᱟ, ᱛᱚᱵᱮ ᱩᱛᱟᱹᱨ ᱟᱵᱚ ᱫᱚ ᱟᱨᱦᱚᱸ ᱦᱩᱭᱩᱜ ᱠᱟᱱᱟ ᱫᱤᱥᱚᱢ ᱨᱮ ᱟᱵᱚᱣᱟᱜ ᱚᱠᱟᱴᱟᱜ ᱛᱟᱦᱮᱸ ᱠᱟᱱᱟ ᱟᱹᱫᱤᱢ ᱵᱟᱹᱥᱤ, ᱟᱹᱫᱤᱢ ᱟᱹᱫᱤᱵᱟᱹᱥᱤ, ᱱᱚᱝᱠᱟ ᱜᱮ ᱟᱹᱫᱤᱢ ᱟᱹᱫᱤᱵᱟᱹᱥᱤ ᱟᱵᱚ ᱫᱤᱥᱚᱢ ᱵᱚᱱ ᱪᱟᱞᱟᱣᱟ ᱛᱟᱭᱚᱢ ᱫᱟᱨᱟᱢ᱾ ᱱᱚᱝᱠᱟ ᱵᱚᱱ ᱠᱩᱨᱩᱢᱩᱴᱩᱭᱟ, ᱛᱚᱵᱮ ᱩᱛᱟᱹᱨ ᱟᱵᱚᱣᱟᱜ ᱫᱚ ᱚᱠᱟᱴᱟᱜ ᱱᱚᱜᱼᱚᱭ ᱟᱹᱫᱤᱢ ᱢᱮᱱ ᱠᱟᱛᱮᱫ ᱚᱠᱟᱴᱟᱜ ᱟᱵᱚᱣᱟᱜ ᱢᱤᱫᱴᱮᱡ ᱡᱮ ᱩᱱᱟᱹᱜ ᱫᱤᱱ ᱠᱚ ᱢᱮᱱᱮᱫ ᱠᱟᱱ ᱛᱟᱦᱮᱸᱱ ᱟᱹᱫᱤᱵᱟᱹᱥᱤ ᱢᱟᱱᱮ ᱛᱟᱭᱚᱢ ᱥᱮᱫ, ᱱᱤᱛᱚᱜ ᱫᱚ ᱟᱹᱫᱤᱵᱟᱹᱥᱤ ᱛᱟᱭᱚᱢ ᱥᱮᱫ ᱫᱚ ᱵᱟᱝ, ᱟᱹᱫᱤᱵᱟᱹᱥᱤ ᱢᱟᱱᱮ ᱞᱟᱦᱟ ᱥᱮᱫ, ᱞᱟᱦᱟ ᱥᱮᱫ ᱵᱚᱱ ᱪᱟᱞᱟᱜᱼᱟ᱾ ᱱᱚᱣᱟ ᱞᱟᱜᱟᱫ ᱛᱮᱜᱮ ᱟᱵᱚ ᱠᱩᱨᱩᱢᱩᱴᱩᱭ ᱦᱩᱭᱩᱜ ᱛᱟᱵᱚᱱᱟ᱾ ᱡᱚᱛᱚ ᱦᱚᱲ ᱢᱮᱱ ᱢᱤᱫ ᱠᱟᱛᱮ, ᱡᱚᱛᱚ ᱦᱚᱲ ᱱᱤᱭᱟᱹᱛᱮ ᱟᱵᱚ ᱫᱚ ᱞᱟᱦᱟ ᱦᱩᱭᱩᱜ ᱛᱟᱵᱚᱱᱟ᱾ ᱠᱷᱟᱹᱞᱤ ᱟᱹᱫᱤᱵᱟᱹᱥᱤ ᱢᱚᱛᱚᱢ ᱱᱚᱝᱠᱟ ᱢᱤᱫ ᱠᱟᱛᱮ ᱵᱚᱱ ᱞᱟᱦᱟᱜ, ᱱᱚᱣᱟ ᱫᱚ ᱵᱟᱝ ᱦᱩᱭᱩᱜᱼᱟ᱾ ᱟᱵᱚ ᱫᱤᱥᱚᱢ ᱨᱮᱱ 12 ᱠᱳᱴᱤ ᱟᱹᱫᱤᱵᱟᱹᱥᱤ, 12 ᱠᱳᱴᱤ ᱟᱹᱫᱤᱵᱟᱹᱥᱤ ᱫᱚ ᱱᱚᱜᱼᱚᱭ ᱦᱩᱭᱩᱜ ᱠᱟᱱᱟ 100 ᱱᱤᱱᱟᱹᱜ ᱜᱟᱱ ᱡᱚ ᱢᱤᱫ ᱟᱵᱚᱣᱟᱜ ᱵᱚᱱ ᱧᱮᱞᱮᱫ ᱠᱟᱱ 100 ᱢᱟᱱᱮ 20 ᱫᱚ ᱡᱮ ᱟᱵᱚᱨᱮᱱ ᱢᱟᱱᱣᱟ ᱢᱮᱱᱟᱜ ᱠᱚ, ᱛᱟᱦᱞᱮ ᱚᱱᱟ ᱵᱷᱤᱛᱨᱤ ᱨᱮ ᱫᱚ 12 ᱠᱳᱴᱤ ᱫᱚ ᱛᱤᱱᱟᱹᱜ? ᱛᱟᱦᱞᱮ ᱟᱵᱚ 12 ᱠᱳᱴᱤ ᱠᱩᱨᱩᱢᱩᱴᱩᱭᱟᱵᱚᱱ ᱡᱚᱛᱚ ᱦᱚᱲ ᱥᱚᱸᱜᱮ ᱛᱮ ᱟᱵᱚ ᱵᱚᱱ ᱞᱟᱦᱟ ᱤᱫᱤᱜᱼᱟ᱾ ᱟᱵᱚ ᱢᱚᱛᱚ ᱢᱤᱫ ᱡᱩᱢ ᱞᱮᱱᱠᱷᱟᱱ ᱫᱚ ᱵᱟᱝ ᱦᱩᱭᱩᱜᱼᱟ᱾ ᱫᱤᱥᱚᱢ ᱨᱮᱱ ᱢᱟᱱᱣᱟ ᱢᱤᱫ ᱡᱩᱢ ᱠᱟᱛᱮ ᱟᱹᱫᱤᱢ ᱟᱹᱫᱤᱵᱟᱹᱥᱤ ᱟᱵᱚᱣᱟᱜ ᱟᱹᱭᱫᱟᱹᱨᱤ ᱡᱟᱛᱮ ᱵᱚᱱ ᱧᱟᱢ, ᱡᱮ ᱡᱚᱛᱚ ᱢᱟᱱᱣᱟ ᱠᱚ ᱢᱤᱫ ᱠᱟᱛᱮ ᱜᱮ ᱟᱵᱚᱣᱟᱜ ᱟᱹᱭᱫᱟᱹᱨᱤ ᱵᱚᱱ ᱦᱟᱢᱮᱴᱟ᱾ ᱱᱚᱣᱟ ᱞᱟᱜᱟᱫ ᱛᱮ ᱡᱚᱛᱚ ᱢᱤᱫ ᱡᱩᱢ ᱯᱮ ᱛᱟᱦᱮᱱᱟ᱾ ᱟᱯᱮ ᱯᱟᱦᱴᱟ ᱠᱷᱚᱡ ᱟᱯᱮᱭᱟᱜ ᱢᱟᱫᱽᱫᱷᱚᱢ ᱛᱮ ᱡᱚᱛᱚ ᱠᱚᱴᱷᱮᱡ ᱱᱚᱜᱼᱚᱭ ᱡᱮ ᱚᱠᱟ ᱠᱚᱧ ᱨᱚᱲ ᱠᱮᱫ ᱛᱟᱵᱚᱱ, ᱟᱵᱚᱣᱟᱜ ᱚᱠᱟ ᱠᱚ ᱟᱹᱭᱫᱟᱹᱨᱤ, ᱱᱚᱣᱟ ᱵᱤᱥᱚᱭ ᱛᱮᱦᱚᱸ ᱡᱚᱛᱚ ᱦᱚᱲ ᱵᱚᱱ ᱠᱩᱨᱩᱢᱩᱴᱩᱭᱟ᱾ ᱱᱚᱣᱟ ᱛᱮᱦᱚᱸ ᱛᱷᱚᱲᱟ ᱜᱟᱱ ᱟᱵᱚ ᱵᱚᱱ ᱢᱟᱨᱥᱟᱞᱚᱜᱼᱟ, ᱢᱮᱫ ᱢᱟᱨᱥᱟᱞᱚᱜᱼᱟ, ᱟᱵᱚ ᱦᱚᱸᱵᱚᱱ ᱵᱮᱸᱜᱮᱫᱟ, ᱛᱷᱚᱲᱟ ᱵᱚᱱ ᱵᱩᱫ ᱟᱹᱠᱤᱞ ᱥᱮᱫ ᱛᱮᱵᱚᱱ ᱥᱮᱬᱟᱜᱼᱟ᱾ ᱱᱤᱭᱟᱹ ᱠᱚᱜᱮ ᱤᱧᱟᱹᱜ ᱠᱟᱛᱷᱟ ᱫᱚ ᱟᱯᱮ ᱥᱟᱢᱟᱝ ᱨᱮᱧ ᱞᱟᱹᱭ ᱠᱮᱫ ᱛᱟᱵᱚᱱ᱾ ᱟᱹᱰᱤ ᱟᱭᱢᱟ ᱥᱟᱨᱦᱟᱣ, ᱰᱚᱵᱚᱜ ᱡᱚᱦᱟᱨ ᱡᱚᱛᱚ ᱠᱚᱜᱮ᱾ ᱟᱨ ᱢᱤᱫᱴᱮᱡ ᱤᱥᱩ ᱦᱮᱱᱟᱜᱼᱟ, ᱡᱟᱦᱟᱸ ᱟᱹᱫᱤᱵᱟᱹᱥᱤ ᱠᱚ ᱡᱟᱦᱟᱸ ᱠᱚ ᱵᱚᱸᱜᱟ ᱵᱩᱨᱩᱭᱮᱫ ᱜᱮᱭᱟ, ᱡᱟᱦᱮᱨ ᱛᱷᱟᱱ, ᱢᱟᱹᱡᱷᱤ ᱛᱷᱟᱱ ᱥᱮ ᱟᱭᱢᱟ ᱨᱚᱠᱚᱢ ᱟᱹᱫᱤᱵᱟᱹᱥᱤ ᱠᱚ, ᱩᱱᱠᱩᱣᱟᱜ ᱢᱤᱫᱴᱮᱡ ᱫᱷᱚᱨᱚᱢ ᱠᱳᱰ ᱞᱟᱹᱜᱤᱫ ᱱᱤᱛᱚᱜ ᱠᱚ ᱟᱸᱫᱳᱲ ᱟᱠᱟᱫᱼᱟ ᱱᱤᱭᱟᱹ ᱵᱷᱟᱨᱚᱛ ᱫᱤᱥᱚᱢ ᱨᱮ᱾ ᱟᱫᱚ ᱱᱩᱠᱩ ᱱᱚᱣᱟ ᱫᱷᱚᱨᱚᱢ ᱠᱳᱰ ᱚᱠᱟ ᱞᱮᱠᱟ ᱨᱮᱠᱚ ᱧᱟᱢ ᱠᱟᱜᱼᱟ? ᱟᱨ ᱚᱱᱟ ᱫᱚ ᱟᱵᱮᱱ ᱵᱮᱱ ᱥᱚᱝᱥᱚᱫ ᱠᱟᱱᱟ, ᱡᱮᱦᱮᱛᱩ ᱟᱵᱮᱱᱟᱜ ᱜᱮ ᱱᱚᱣᱟ ᱫᱟᱭᱤᱛᱛᱚ ᱫᱚ ᱢᱮᱱᱟᱜᱼᱟ, ᱵᱷᱟᱨᱚᱛ ᱨᱮᱭᱟᱜ ᱥᱚᱝᱵᱤᱫᱷᱟᱱ ᱨᱮ ᱱᱚᱣᱟ ᱨᱮ ᱨᱚᱲ ᱨᱮ᱾ ᱫᱷᱚᱨᱚᱢ ᱠᱳᱰ ᱚᱠᱟᱴᱟᱜ ᱢᱮᱱᱟᱜᱼᱟ, ᱫᱷᱚᱨᱚᱢ ᱠᱳᱰ ᱫᱚ ᱟᱵᱚᱣᱟᱜ ᱡᱮᱢᱚᱱ ᱱᱤᱱᱟᱹᱜ ᱟᱵᱚᱣᱟᱜ ᱚᱠᱟ ᱠᱚ ᱢᱮᱱᱟᱜ ᱛᱟᱵᱚᱱ, ᱫᱷᱚᱨᱚᱢ ᱠᱳᱰ ᱞᱟᱹᱜᱤᱫ ᱛᱮ ᱚᱠᱟ ᱠᱚ ᱟᱸᱫᱳᱲᱮᱫ ᱠᱟᱱ ᱛᱟᱵᱚᱱ, ᱨᱚᱲᱮᱫ ᱠᱟᱱ ᱛᱟᱵᱚᱱ, ᱫᱷᱚᱨᱚᱢ ᱠᱳᱰ ᱞᱟᱹᱜᱤᱫ ᱛᱮ ᱚᱠᱟ ᱠᱚ ᱨᱚᱲ ᱞᱟᱦᱟ ᱤᱫᱤᱜ ᱠᱟᱱ, ᱱᱚᱣᱟ ᱟᱵᱚᱣᱟᱜ ᱠᱟᱛᱷᱟ ᱵᱚᱱ ᱞᱟᱹᱭ ᱥᱟᱰᱮᱭᱟ, ᱴᱷᱤᱠ ᱜᱮᱭᱟ, ᱨᱚᱲ ᱥᱟᱰᱮᱭᱟᱵᱚᱱ, ᱱᱚᱣᱟ ᱴᱷᱤᱠ ᱜᱮᱭᱟ᱾ ᱟᱵᱚᱣᱟᱜ ᱠᱳᱰ ᱢᱤᱫᱴᱮᱡ ᱦᱩᱭᱩᱜ ᱠᱟᱱᱟ, ᱡᱮᱢᱚᱱ ᱦᱩᱭᱩᱜ ᱠᱟᱱᱟ, ᱡᱚᱠᱷᱚᱱ ᱟᱵᱚ ᱡᱚᱠᱷᱚᱱ ᱥᱮᱱᱥᱟᱥ ᱦᱩᱭᱩᱜ ᱠᱟᱱ, ᱩᱱ ᱥᱚᱢᱚᱭ ᱡᱚᱛᱚ ᱦᱚᱲᱟᱜ ᱜᱮ ᱫᱷᱚᱨᱚᱢ ᱠᱳᱰ ᱛᱟᱦᱮᱱ ᱠᱟᱱᱟ᱾ ᱛᱟᱦᱞᱮ ᱟᱹᱫᱤᱵᱟᱹᱥᱤᱭᱟᱜ ᱦᱚᱸ ᱫᱷᱚᱨᱚᱢ ᱠᱳᱰ ᱱᱚᱣᱟ ᱞᱟᱜᱟᱫ ᱛᱮ ᱚᱠᱟᱴᱟᱜ ᱟᱸᱫᱳᱲ ᱪᱟᱞᱟᱜ ᱠᱟᱱ, ᱡᱚᱛᱚ ᱦᱚᱭᱛᱳ ᱢᱤᱫ ᱫᱤᱱ ᱵᱚᱱ ᱧᱮᱞᱟ, ᱢᱤᱫ ᱫᱤᱱ ᱵᱟᱝ ᱢᱤᱫ ᱫᱤᱱ ᱱᱚᱣᱟ ᱞᱟᱜᱟᱫ ᱛᱮᱦᱚᱸ ᱡᱚᱛᱚ ᱠᱩᱨᱩᱢᱩᱴᱩ ᱠᱟᱛᱮᱫ ᱟᱵᱚᱣᱟᱜ ᱚᱠᱟᱴᱟᱜ ᱫᱷᱚᱨᱚᱢ ᱠᱳᱰ ᱱᱚᱣᱟ ᱦᱚᱭᱛᱳ ᱚᱞ ᱨᱟᱠᱟᱵᱚᱜᱼᱟ᱾ ᱛᱚ ᱚᱱᱟ ᱞᱟᱹᱜᱤᱫ ᱛᱮ ᱴᱷᱤᱠ ᱜᱮᱭᱟ, ᱚᱱᱟ ᱞᱟᱹᱜᱤᱫ ᱛᱮᱫᱚ ᱠᱳᱱᱳ ᱡᱮ ᱵᱟᱹᱲᱤᱡ ᱠᱟᱛᱷᱟ ᱫᱚ ᱵᱟᱝ ᱠᱟᱱᱟ᱾ ᱫᱷᱚᱨᱚᱢ ᱠᱳᱰ, ᱢᱮᱱᱠᱷᱟᱱ ᱫᱷᱚᱨᱚᱢ ᱠᱳᱰ ᱞᱟᱹᱜᱤᱫ ᱛᱮ ᱡᱟᱛᱮ ᱟᱵᱚᱣᱟᱜ ᱠᱳᱱᱳ ᱨᱚᱠᱚᱢ ᱟᱵᱚ ᱮᱴᱟᱜ ᱠᱷᱚᱡ ᱵᱟᱵᱚᱱ ᱵᱤᱪᱪᱷᱤᱱᱱᱚ ᱫᱟᱲᱮᱭᱟᱜ, ᱟᱵᱚ ᱡᱟᱛᱮ ᱵᱟᱠᱚ ᱵᱤᱪᱪᱷᱤᱱᱱᱚ ᱫᱟᱲᱮᱭᱟᱵᱚᱱ, ᱚᱱᱟ ᱞᱟᱜᱟᱫ ᱛᱮ ᱤᱥᱮᱱ ᱡᱚᱛᱚ ᱦᱚᱲᱟᱜ ᱜᱚᱲᱚ ᱥᱚᱯᱚᱦᱚᱫ ᱠᱟᱛᱮᱫ ᱜᱮ ᱟᱵᱚᱣᱟᱜ ᱠᱳᱰ ᱫᱚ ᱡᱟᱛᱮ ᱵᱚᱱ ᱟᱵᱚ ᱱᱚᱰᱮ ᱵᱚᱱ ᱥᱟᱹᱢᱤᱞ ᱫᱟᱲᱮᱭᱟᱜ, ᱱᱚᱣᱟ ᱞᱟᱜᱟᱫ ᱛᱮᱦᱚᱸ ᱠᱩᱨᱩᱢᱩᱴᱩ ᱦᱩᱭᱩᱜᱼᱟ᱾ ᱛᱚ ᱱᱚᱝᱠᱟ ᱵᱚᱱ ᱧᱮᱞᱮᱫ ᱠᱟᱱ ᱡᱮᱢᱚᱱ ᱠᱤᱪᱷᱩ ᱠᱤᱪᱷᱩ ᱚᱼᱟᱹᱫᱤᱵᱟᱹᱥᱤ ᱦᱚᱸ, ᱩᱱᱠᱩ ᱦᱚᱸ ᱟᱵᱚᱣᱟᱜ ᱱᱚᱣᱟ ᱵᱷᱤᱛᱨᱤ ᱨᱮᱠᱚ ᱵᱚᱞᱚᱜ ᱠᱟᱱ ᱛᱟᱵᱚᱱ, ᱡᱮ ᱧᱮᱞᱮᱫ ᱠᱟᱱ ᱡᱮ ᱩᱱᱠᱩ ᱦᱚᱸ ᱠᱤᱪᱷᱩ ᱥᱟᱨᱴᱤᱯᱷᱤᱠᱮᱴ, ᱯᱷᱮᱠ ᱥᱟᱨᱴᱤᱯᱷᱤᱠᱮᱴ ᱱᱚᱝᱠᱟ ᱠᱚ ᱵᱮᱱᱟᱣ ᱮᱫᱟ᱾ ᱛᱚ ᱱᱚᱣᱟ ᱞᱟᱜᱟᱫ ᱛᱮᱜᱮ ᱥᱚᱨᱠᱟᱨᱟᱜ ᱢᱤᱫᱴᱮᱱ ᱜᱚᱲᱚ ᱫᱚᱨᱠᱟᱨ ᱠᱟᱱᱟ᱾ ᱛᱚ ᱚᱱᱟ ᱞᱟᱜᱟᱫ ᱛᱮᱜᱮ ᱟᱵᱚ ᱯᱚᱪᱷᱤᱢ ᱵᱟᱝᱞᱟ ᱥᱚᱨᱠᱟᱨ, ᱡᱮᱢᱚᱱ ᱨᱟᱡᱽᱡᱚ ᱥᱚᱨᱠᱟᱨ, ᱵᱤᱦᱟᱨ ᱨᱟᱡᱽᱡᱚ ᱥᱚᱨᱠᱟᱨ, ᱡᱷᱟᱲᱠᱷᱚᱸᱰ ᱨᱟᱡᱽᱡᱚ ᱥᱚᱨᱠᱟᱨ, ᱱᱚᱝᱠᱟ ᱜᱮ ᱩᱲᱤᱥᱥᱟ ᱨᱟᱡᱽᱡᱚ ᱥᱚᱨᱠᱟᱨ, ᱡᱚᱛᱚ ᱡᱚᱛᱚ ᱡᱟᱭᱜᱟ ᱨᱮ ᱛᱤᱱᱟᱹᱜ ᱜᱟᱱ ᱟᱵᱚᱣᱟᱜ ᱡᱮ ᱟᱵᱚ ᱚᱠᱟ ᱠᱚᱨᱮ ᱥᱟᱱᱛᱟᱲ ᱢᱮᱱᱟᱜ ᱠᱚ, ᱛᱟᱦᱚᱞᱮ ᱚᱱᱟ ᱠᱚᱨᱮᱱ ᱨᱟᱡᱽᱡᱚ ᱥᱚᱨᱠᱟᱨ ᱴᱷᱮᱱ ᱦᱚᱸ ᱞᱟᱹᱭ ᱥᱟᱰᱮ ᱦᱩᱭᱩᱜ ᱛᱟᱵᱚᱱᱟ᱾ ᱟᱨ ᱫᱤᱥᱚᱢ ᱨᱮᱱ ᱚᱠᱚᱭ ᱦᱩᱭᱩᱜ ᱠᱟᱱᱟ ᱟᱵᱚᱨᱮᱱ ᱡᱮ ᱫᱤᱥᱚᱢ ᱪᱟᱞᱟᱣᱤᱡ ᱚᱠᱚᱭ ᱪᱚ ᱥᱚᱨᱠᱟᱨ ᱢᱮᱱᱟᱭ, ᱯᱨᱚᱫᱷᱟᱱ ᱢᱚᱱᱛᱨᱤ, ᱩᱱᱤ ᱴᱷᱮᱡ ᱫᱷᱟᱹᱵᱤᱡ ᱟᱵᱚᱣᱟᱜ ᱠᱟᱛᱷᱟ ᱫᱚ ᱢᱚᱡᱽ ᱛᱮ ᱞᱟᱹᱭ ᱥᱟᱰᱮ ᱦᱩᱭᱩᱜᱼᱟ, ᱚᱸᱰᱮ ᱦᱚᱸ ᱯᱳᱸᱣᱪᱷᱟᱣ ᱦᱩᱭᱩᱜ ᱛᱟᱵᱚᱱᱟ᱾ ᱱᱚᱝᱠᱟ ᱛᱮᱜᱮ ᱟᱵᱚ ᱫᱚᱵᱚᱱ ᱥᱮᱴᱮᱨ ᱫᱟᱲᱮᱭᱟᱜᱼᱟ, ᱱᱚᱝᱠᱟ ᱛᱮᱜᱮ ᱟᱵᱚᱣᱟᱜ ᱚᱠᱟ ᱠᱳᱰ ᱵᱚᱱ ᱢᱮᱱᱮᱫ ᱠᱟᱱ, ᱟᱵᱚᱣᱟᱜ ᱟᱹᱭᱫᱟᱹᱨᱤ ᱵᱚᱱ ᱢᱮᱱᱮᱫ ᱠᱟᱱ, ᱱᱚᱝᱠᱟ ᱛᱮᱜᱮ ᱟᱵᱚ ᱚᱱᱟ ᱟᱹᱭᱫᱟᱹᱨᱤ ᱦᱚᱸᱵᱚᱱ ᱦᱟᱹᱥᱤᱞ ᱫᱟᱲᱮᱭᱟᱜᱼᱟ᱾ ᱟᱫᱚ ᱟᱵᱮᱱ ᱡᱟᱦᱟᱸ ᱱᱚᱣᱟ ᱥᱚᱝᱥᱚᱫ ᱨᱮᱫᱚ ᱟᱵᱮᱱᱟᱜ ᱫᱟᱭᱤᱛᱛᱚ ᱦᱮᱱᱟᱜᱼᱟ, ᱡᱟᱦᱟᱸ ᱮᱢᱯᱤ ᱠᱟᱱᱟ ᱵᱮᱱ ᱟᱨ ᱮᱢᱯᱤ ᱠᱚᱜᱮ ᱱᱤᱭᱟᱹ ᱫᱚ ᱥᱟᱞᱟᱜ ᱠᱟᱱᱟ, ᱟᱫᱚ ᱱᱚᱣᱟ ᱞᱟᱹᱜᱤᱫ ᱟᱵᱮᱱ ᱪᱮᱫ ᱵᱮᱱ ᱪᱮᱠᱟ ᱠᱟᱱᱟ ᱟᱹᱫᱤᱵᱟᱹᱥᱤ ᱫᱷᱚᱨᱚᱢ ᱠᱳᱰ ᱠᱚ ᱧᱟᱢ ᱞᱟᱹᱜᱤᱫ? ᱟᱹᱫᱤᱵᱟᱹᱥᱤᱭᱟᱜ ᱫᱷᱚᱨᱚᱢ ᱠᱳᱰ ᱞᱟᱹᱜᱤᱫ ᱛᱮ ᱚᱸᱰᱮ ᱢᱟ ᱨᱚᱲ ᱨᱟᱠᱟᱵ ᱦᱩᱭ ᱠᱟᱱ, ᱤᱧ ᱦᱚᱸᱧ ᱨᱚᱲ ᱟᱠᱟᱫ ᱜᱮᱭᱟ ᱚᱸᱰᱮ, ᱚᱱᱟ ᱥᱚᱝᱥᱚᱫ ᱨᱮ ᱚᱸᱰᱮ ᱤᱧᱟᱹᱜ ᱚᱠᱟᱴᱟᱜ ᱡᱮ 0 ᱟᱣᱟᱨ ᱨᱮ ᱚᱸᱰᱮᱧ ᱨᱚᱲ ᱨᱟᱠᱟᱵ ᱟᱠᱟᱫ ᱜᱮᱭᱟ, ᱡᱚᱛᱚ ᱯᱮ ᱧᱮᱞ ᱟᱠᱟᱫᱟ᱾ ᱟᱯᱮ ᱱᱚᱣᱟ ᱦᱚᱭᱛᱳ ᱟᱵᱚᱣᱟᱜ ᱱᱚᱜᱼᱚᱭ ᱡᱮ ᱤᱭᱩᱴᱤᱭᱩᱵᱽ ᱨᱮᱦᱚᱸ ᱯᱮ ᱧᱮᱞᱮᱫ ᱠᱟᱱ ᱜᱮᱭᱟ, ᱥᱚᱝᱥᱚᱫ ᱡᱮ ᱟᱵᱚᱣᱟᱜ ᱚᱠᱟᱴᱟᱜ ᱴᱤᱵᱷᱤ ᱢᱮᱱᱟᱜ, ᱚᱸᱰᱮ ᱦᱚᱸ ᱱᱚᱣᱟ ᱡᱮ ᱱᱚᱣᱟ ᱫᱚ ᱯᱨᱚᱪᱟᱨ ᱦᱚᱸ ᱦᱩᱭ ᱠᱟᱱ ᱜᱮᱭᱟ, ᱧᱮᱞ ᱟᱠᱟᱫᱟ ᱯᱮ ᱦᱚᱭᱛᱳ᱾ ᱨᱚᱲ ᱫᱚ ᱨᱚᱲ ᱨᱟᱠᱟᱵᱚᱜ ᱠᱟᱱ ᱜᱮᱭᱟ, ᱢᱮᱱᱠᱷᱟᱱ ᱥᱚᱢᱚᱭ ᱞᱟᱜᱟᱜᱼᱟ, ᱢᱤᱫ ᱫᱤᱱ ᱨᱮ ᱛᱚ ᱵᱟᱝ ᱦᱩᱭᱩᱜᱼᱟ, ᱢᱤᱫᱴᱮᱱ ᱥᱚᱢᱚᱭ ᱠᱟᱛᱮ ᱦᱚᱭᱛᱳ ᱦᱩᱭᱩᱜᱼᱟ᱾ ᱚᱱᱟ ᱢᱟ ᱟᱹᱰᱤ ᱫᱤᱱ ᱨᱮᱵᱮᱱ ᱨᱚᱲ ᱠᱟᱱ, ᱱᱤᱛᱚᱜ ᱚᱱᱟ ᱱᱟᱣᱟ ᱛᱮ ᱪᱮᱫ ᱦᱤᱡᱩᱜᱼᱟ, ᱟᱵᱮᱱ ᱱᱚᱝᱠᱟ ᱵᱮᱱ ᱥᱟᱵ ᱠᱟᱜᱼᱟ ᱥᱮ ᱵᱟᱝ? ᱟᱨᱮ, ᱯᱨᱚᱛᱤ ᱢᱤᱫᱴᱮᱡ ᱵᱤᱥᱚᱭ ᱡᱚᱠᱷᱚᱱ ᱨᱚᱲ ᱨᱟᱠᱟᱵᱚᱜ ᱠᱟᱱᱟ, ᱛᱟᱦᱞᱮ ᱚᱸᱰᱮ ᱢᱟ ᱨᱮᱠᱚᱨᱰ ᱛᱟᱦᱮᱱ ᱠᱟᱱ, ᱚᱱᱟ ᱨᱮᱠᱚᱨᱰ ᱦᱤᱥᱟᱹᱵ ᱛᱮ ᱚᱸᱰᱮ ᱦᱩᱭᱩᱜ ᱠᱟᱱᱟ ᱚᱠᱚᱭ ᱥᱚᱨᱠᱟᱨ ᱯᱟᱦᱴᱟ ᱠᱷᱚᱡ ᱚᱠᱟᱴᱟᱜ ᱱᱚᱜᱼᱚᱭ ᱠᱚ ᱠᱩᱨᱩᱢᱩᱴᱩᱭᱮᱫ ᱠᱟᱱ, ᱚᱠᱟᱴᱟᱜ ᱵᱤᱞ ᱠᱚ ᱟᱹᱜᱩᱭᱮᱫ ᱠᱟᱱ, ᱚᱱᱟᱜᱮ ᱧᱮᱞ ᱠᱟᱛᱮ ᱫᱚ ᱵᱤᱞ ᱫᱚᱠᱚ ᱟᱹᱜᱩᱭᱟ᱾ ᱛᱟᱦᱞᱮ ᱵᱤᱞ ᱦᱚᱭᱛᱳ ᱢᱤᱫ ᱫᱤᱱ ᱵᱚᱱ ᱧᱮᱞᱟ, ᱵᱤᱞ ᱦᱤᱥᱟᱹᱵ ᱛᱮ ᱚᱱᱟ ᱦᱤᱡᱩᱜᱼᱟ, ᱚᱱᱟ ᱦᱤᱥᱟᱹᱵ ᱛᱮ ᱛᱟᱨᱯᱚᱨ ᱦᱩᱭᱩᱜ ᱠᱟᱱᱟ ᱚᱱᱟ ᱫᱚ ᱵᱤᱞ ᱯᱟᱥ ᱠᱟᱛᱮ ᱚᱱᱟ ᱫᱚ ᱟᱹᱱ ᱛᱮᱠᱚ ᱵᱮᱱᱟᱣᱟ᱾ ᱡᱮᱢᱚᱱ ᱦᱩᱭᱩᱜ ᱠᱟᱱᱟ ᱱᱤᱛᱚᱜ ᱢᱮᱱᱟᱭ ᱛᱟᱵᱚᱱᱟ ᱟᱵᱚᱨᱮᱱ ᱫᱨᱚᱯᱚᱫᱤ ᱢᱩᱨᱢᱩ, ᱩᱱᱤ ᱦᱩᱭᱩᱜ ᱠᱟᱱᱟ ᱟᱵᱚᱨᱮᱱ ᱨᱟᱥᱴᱨᱚᱯᱚᱛᱤ᱾ ᱛᱟᱦᱚᱞᱮ ᱚᱸᱰᱮ ᱵᱚᱱ ᱧᱮᱞᱟ ᱚᱱᱟ ᱵᱤᱞ ᱚᱱᱠᱟ ᱜᱮ ᱦᱚᱭᱛᱳ ᱩᱱᱤ ᱴᱷᱮᱡ ᱜᱮ ᱪᱟᱞᱟᱜᱼᱟ᱾ ᱩᱱᱤ ᱜᱮ ᱥᱚᱨᱵᱚᱥᱮᱥ ᱮᱠᱫᱚᱢ ᱢᱩᱪᱟᱹᱫ ᱩᱛᱟᱹᱨ ᱥᱟᱠᱠᱷᱚᱨ ᱫᱚ ᱩᱱᱤ ᱜᱮᱭ ᱥᱳᱭ ᱛᱟᱵᱚᱱᱟ᱾ ᱠᱟᱡᱮ ᱛᱮᱜᱮ ᱦᱩᱭᱩᱜ ᱠᱟᱱᱟ ᱛᱟᱭᱚᱢ ᱫᱟᱨᱟᱢ ᱦᱚᱭᱛᱳ ᱧᱮᱞᱟᱵᱚᱱ ᱦᱚᱭᱛᱳ ᱢᱤᱫ ᱫᱤᱱ ᱱᱚᱣᱟ ᱵᱤᱞ ᱦᱮᱡ ᱠᱟᱛᱮ ᱱᱚᱣᱟ ᱫᱚ ᱟᱹᱱ ᱛᱮ ᱵᱮᱱᱟᱜ ᱠᱟᱱᱟ᱾ ᱯᱩᱥᱴᱟᱹᱣ ᱫᱷᱟᱨᱟ, ᱟᱵᱮᱱ ᱪᱮᱫ ᱵᱤᱞ ᱱᱚᱰᱮ ᱵᱮᱱ ᱥᱟᱢᱟᱝ ᱠᱟᱜᱼᱟ, ᱱᱚᱰᱮ ᱪᱮᱫ ᱫᱷᱚᱨᱚᱢ ᱠᱳᱰ ᱧᱩᱛᱩᱢ ᱛᱮ? ᱪᱮᱫ ᱧᱩᱛᱩᱢ ᱛᱮ ᱱᱚᱣᱟ ᱫᱷᱚᱨᱚᱢ ᱠᱳᱰ ᱵᱮᱱ ᱥᱟᱢᱟᱝ? ᱱᱤᱛᱚᱜ ᱫᱷᱚᱨᱚᱢ ᱠᱳᱰ ᱨᱮᱱᱟᱜ ᱵᱮᱯᱟᱨ ᱡᱮᱢᱚᱱ ᱠᱚ ᱢᱮᱱᱮᱫ ᱛᱟᱵᱚᱱ ᱥᱟᱨᱱᱟ ᱫᱷᱚᱨᱚᱢ, ᱥᱟᱨᱱᱟ ᱫᱷᱚᱨᱢᱚ ᱟᱵᱚᱣᱟᱜ ᱢᱤᱫᱴᱮᱡ ᱦᱩᱭᱩᱜ ᱠᱟᱱᱟ ᱫᱷᱚᱨᱚᱢ ᱠᱳᱰ ᱥᱟᱨᱱᱟ᱾ ᱛᱟᱦᱚᱞᱮ ᱥᱟᱨᱱᱟ ᱫᱷᱚᱨᱚᱢ ᱠᱳᱰ ᱡᱟᱛᱮ ᱡᱚᱛᱚ ᱦᱚᱲ ᱢᱤᱫ ᱥᱚᱸᱜᱮ ᱛᱮᱵᱚᱱ ᱱᱚᱣᱟ ᱫᱚᱵᱚᱱ ᱟᱵᱚ ᱵᱚᱱ ᱞᱟᱹᱭ ᱥᱟᱰᱮ᱾ ᱟᱵᱚ ᱵᱷᱤᱛᱨᱤ ᱨᱮ ᱟᱨᱦᱚᱸ ᱦᱟᱹᱴᱤᱧ ᱛᱟᱦᱮᱸ ᱞᱮᱱᱠᱷᱟᱱ ᱫᱚ ᱵᱟᱝ ᱦᱩᱭᱩᱜᱼᱟ᱾ ᱛᱟᱦᱚᱞᱮ ᱠᱤᱪᱷᱩ ᱠᱤᱪᱷᱩ ᱢᱟᱠᱚ ᱦᱟᱹᱴᱤᱧᱚᱜ ᱠᱟᱱ ᱛᱟᱵᱚᱱ, ᱚᱠᱚᱭ ᱥᱟᱨᱱᱟ ᱠᱷᱚᱡᱚᱜ ᱠᱟᱱᱟ, ᱚᱠᱚᱭ ᱫᱚ ᱥᱟᱨᱱᱟ ᱵᱟᱠᱚ ᱠᱷᱚᱡᱚᱜ ᱠᱟᱱᱟ᱾ ᱛᱟᱦᱚᱞᱮ ᱪᱮᱫ ᱞᱮᱠᱟᱛᱮ ᱦᱩᱭᱩᱜᱼᱟ? ᱛᱟᱦᱚᱞᱮ ᱢᱤᱫᱴᱮᱡ, ᱡᱚᱛᱚ ᱦᱚᱲᱟᱜ ᱜᱮ ᱢᱤᱫᱴᱮᱡ ᱠᱟᱛᱷᱟ ᱨᱚᱨᱚᱲ ᱦᱩᱭᱩᱜᱼᱟ, ᱢᱤᱫ ᱥᱚᱸᱜᱮ ᱛᱮ ᱟᱵᱚᱣᱟᱜ ᱫᱟᱹᱵᱤ ᱫᱚ ᱚᱸᱰᱮ ᱨᱚᱲ ᱨᱟᱠᱟᱵ ᱦᱩᱭᱩᱜᱼᱟ, ᱛᱚᱵᱮ ᱩᱛᱟᱹᱨ ᱦᱩᱭ ᱫᱟᱲᱮᱭᱟᱜᱼᱟ᱾ ᱛᱟᱦᱚᱞᱮ ᱟᱢ ᱤᱧ ᱨᱚᱲ ᱮᱫᱟ, ᱟᱨ ᱢᱤᱫ ᱦᱚᱲ ᱦᱚᱭᱛᱳ ᱚᱱᱟ ᱫᱚᱭ ᱵᱤᱨᱳᱫᱷ ᱮᱫᱟ, ᱛᱟᱦᱚᱞᱮ ᱵᱤᱨᱳᱫᱷ ᱞᱮᱱᱠᱷᱟᱱ ᱵᱟᱝ ᱦᱩᱭᱩᱜᱼᱟ, ᱢᱤᱫ ᱥᱚᱸᱜᱮ ᱛᱮ ᱨᱚᱲ ᱨᱟᱠᱟᱵ ᱦᱩᱭᱩᱜᱼᱟ, ᱛᱚᱵᱮ ᱩᱛᱟᱹᱨ ᱟᱵᱚᱨᱮᱱ ᱥᱚᱨᱠᱟᱨ ᱯᱟᱦᱴᱟ ᱠᱷᱚᱱ ᱠᱩᱨᱩᱢᱩᱴᱩ ᱠᱚ ᱦᱟᱛᱟᱣ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱱᱚᱣᱟ ᱵᱤᱨᱳᱫᱷ ᱫᱚ ᱦᱩᱭᱩᱜ ᱜᱮᱭᱟ, ᱢᱮᱱᱠᱷᱟᱱ ᱵᱤᱞ ᱡᱟᱦᱟᱸ ᱵᱤᱨᱳᱫᱷ ᱦᱚᱲ ᱫᱚ ᱵᱟᱠᱚ ᱯᱟᱥᱟ, ᱩᱱᱠᱩ ᱜᱮ ᱠᱚ ᱯᱟᱥᱟ᱾ ᱡᱟᱦᱟᱸ ᱟᱯᱮ ᱠᱚ ᱮᱢᱯᱤ ᱦᱮᱱᱟᱜ ᱯᱮᱭᱟ, ᱚᱸᱰᱮ ᱦᱚᱲ ᱠᱚ ᱮᱢᱟ᱾ ᱪᱮᱫ ᱞᱮᱠᱟ ᱦᱚᱲ ᱦᱟᱸᱜ ᱱᱤᱛᱚᱜ ᱠᱚ ᱵᱤᱨᱳᱫᱷ ᱮᱫ ᱜᱮᱭᱟ ᱛᱚ, ᱛᱚ ᱵᱤᱨᱳᱫᱷ ᱠᱟᱛᱮ ᱵᱟᱝ ᱦᱩᱭᱩᱜᱼᱟ᱾ ᱡᱮᱢᱚᱱ ᱢᱤᱫᱴᱮᱡ ᱵᱤᱫᱷᱟᱱ ᱥᱚᱵᱷᱟ ᱨᱮ ᱟᱹᱰᱤ ᱜᱟᱱ ᱮᱢᱮᱞᱮ ᱠᱚ ᱛᱤᱸᱜᱩᱜ ᱠᱟᱱᱟ, ᱛᱤᱸᱜᱩ ᱫᱟᱲᱮᱭᱟᱜᱼᱟ ᱠᱚ, ᱢᱮᱱᱠᱷᱟᱱ ᱚᱸᱰᱮ ᱠᱷᱚᱱ ᱫᱚ ᱵᱟᱪᱷᱟᱣ ᱦᱩᱭᱩᱜᱼᱟ ᱢᱤᱫᱴᱮᱡ ᱚᱠᱚᱭ ᱠᱟᱱᱟᱭ᱾ ᱥᱮ ᱪᱮᱫ ᱞᱮᱠᱟ ᱵᱮᱱ ᱢᱮᱱ ᱦᱚᱪᱚᱭᱟ? ᱪᱮᱫ ᱢᱮᱱ ᱦᱚᱪᱚᱭᱟ ᱱᱚᱣᱟ ᱞᱤᱧ ᱢᱮᱱ ᱦᱚᱪᱚᱭᱟ᱾ ᱱᱚᱣᱟ ᱵᱟᱪᱷᱟᱣ ᱦᱩᱭᱩᱜᱼᱟ᱾ ᱚᱠᱚᱭ ᱡᱚᱱᱚᱯᱨᱚᱛᱤᱱᱤᱫᱷᱤ, ᱚᱠᱚᱭᱴᱟᱜ ᱠᱚ ᱡᱤᱛᱟᱹᱣᱮᱭᱟ, ᱚᱠᱚᱭᱴᱟᱜ ᱚᱱᱟ ᱡᱚᱱᱚᱯᱨᱚᱛᱤᱱᱤᱫᱷᱤ ᱦᱤᱥᱟᱹᱵ ᱛᱮ ᱡᱤᱛᱟᱹᱣᱟ, ᱚᱱᱟ ᱫᱚ ᱡᱚᱛᱚᱭ ᱱᱤᱨᱵᱷᱚᱨ ᱮᱫᱟ ᱚᱱᱟ ᱴᱚᱴᱷᱟ ᱨᱮᱱ ᱡᱚᱛᱚ ᱦᱩᱭᱩᱜ ᱠᱟᱱᱟ ᱛᱤᱱᱟᱹᱜ ᱵᱷᱳᱴᱟᱨ ᱢᱮᱱᱟᱜ ᱠᱚ ᱩᱱᱠᱩ ᱪᱮᱛᱟᱱ ᱨᱮ, ᱚᱱᱟ ᱫᱚ ᱡᱚᱛᱚ ᱨᱚᱠᱚᱢ ᱚᱱᱟ ᱫᱚ ᱱᱤᱨᱵᱷᱚᱨ ᱮᱫᱟ᱾ ᱢᱮᱱᱠᱷᱟᱱ ᱡᱮ ᱡᱚᱱᱚᱯᱨᱚᱛᱤᱱᱤᱫᱷᱤ ᱡᱚᱛᱚ ᱜᱮ ᱢᱤᱫ ᱠᱟᱛᱷᱟ ᱠᱚ ᱨᱚᱲᱮᱫ ᱛᱟᱵᱚᱱᱟ, ᱱᱚᱣᱟ ᱦᱚᱸ ᱵᱟᱹᱱᱩᱜᱼᱟ᱾ ᱡᱚᱱᱚᱯᱨᱚᱛᱤᱱᱤᱫᱷᱤ ᱵᱷᱤᱛᱨᱤ ᱨᱮᱦᱚᱸ ᱦᱩᱭᱩᱜ ᱠᱟᱱᱟ, ᱟᱵᱚ ᱵᱷᱤᱛᱨᱤ ᱨᱮᱦᱚᱸ ᱟᱭᱢᱟ ᱡᱮ ᱟᱵᱚ ᱵᱷᱟᱜᱽ ᱵᱟᱴᱣᱟᱨᱟ ᱢᱮᱱᱟᱜ ᱵᱚᱱᱟ᱾ ᱡᱚᱱᱚᱯᱨᱚᱛᱤᱱᱤᱫᱷᱤ ᱡᱚᱛᱚ ᱠᱤ ᱱᱚᱝᱠᱟ ᱠᱚ ᱨᱚᱲᱮᱫ ᱛᱟᱵᱚᱱᱟ? ᱟᱹᱫᱤᱵᱟᱹᱥᱤ ᱢᱮᱱᱟᱜ ᱠᱚ, ᱟᱭᱢᱟ ᱢᱮᱱᱟᱜ ᱠᱚᱣᱟ, ᱮᱢᱮᱞᱮ ᱠᱟᱱ ᱥᱮ ᱮᱢᱯᱤ ᱠᱟᱱ, ᱡᱚᱛᱚ ᱦᱚᱲ ᱠᱚ ᱨᱚᱲ ᱨᱟᱠᱟᱵ ᱮᱫᱟ? ᱢᱮᱱᱠᱷᱟᱱ ᱵᱟᱠᱚ ᱨᱚᱲ ᱨᱟᱠᱟᱵ ᱮᱫᱟ᱾ ᱟᱵᱚ ᱵᱷᱤᱛᱨᱤ ᱨᱮ ᱚᱱᱟ ᱡᱮ ᱞᱟᱦᱟᱨᱮᱧ ᱞᱟᱹᱭ ᱠᱮᱫ, ᱟᱵᱚ ᱵᱷᱤᱛᱨᱤ ᱨᱮᱦᱚᱸ ᱦᱟᱹᱴᱤᱧ ᱵᱮᱱᱟᱜ ᱠᱟᱱᱟ᱾ ᱟᱵᱚ ᱵᱷᱤᱛᱨᱤ ᱨᱮᱦᱚᱸ ᱦᱟᱹᱴᱤᱧ ᱛᱟᱦᱮᱱ ᱠᱟᱨᱚᱱ ᱛᱮᱜᱮ ᱡᱚᱛᱚ ᱵᱟᱝ ᱦᱩᱭ ᱫᱟᱲᱮᱭᱟᱜ ᱠᱟᱱᱟ᱾ ᱟᱨ ᱟᱹᱫᱤᱵᱟᱹᱥᱤ ᱵᱷᱤᱛᱨᱤ ᱠᱷᱚᱱ ᱪᱮᱫ ᱦᱩᱭᱩᱜ ᱠᱟᱱᱟ? ᱟᱹᱫᱤᱵᱟᱹᱥᱤ ᱦᱚᱸᱠᱚ ᱦᱟᱹᱴᱤᱧᱮᱫ ᱵᱚᱱᱟ᱾ ᱠᱤᱪᱷᱩ ᱢᱮᱱᱟᱜ ᱠᱚᱣᱟ ᱟᱹᱫᱤᱵᱟᱹᱥᱤ ᱦᱟᱹᱴᱤᱧ ᱠᱟᱛᱮ ᱟᱵᱚᱣᱟᱜ ᱟᱹᱭᱫᱟᱹᱨᱤ ᱡᱟᱛᱮ ᱱᱚᱣᱟ ᱵᱟᱵᱚᱱ, ᱚᱸᱰᱮ ᱵᱚᱱ ᱡᱚᱛᱚ ᱟᱹᱫᱟᱹᱭ ᱫᱟᱲᱮᱭᱟᱜ, ᱟᱹᱭᱫᱟᱹᱨᱤ ᱡᱟᱛᱮ ᱵᱟᱵᱚᱱ ᱦᱟᱢᱮᱴ ᱫᱟᱲᱮᱭᱟᱜ, ᱱᱚᱣᱟ ᱞᱟᱜᱟᱫ ᱛᱮᱠᱚ ᱟᱵᱚ ᱠᱚ ᱦᱟᱹᱴᱤᱧᱮᱫ ᱵᱚᱱᱟ᱾ ᱟᱨ ᱟᱵᱚ ᱚᱱᱟ ᱦᱟᱹᱴᱤᱧ ᱨᱮ ᱟᱵᱚ ᱵᱚᱱ ᱛᱟᱲᱟᱢ ᱞᱟᱦᱟᱭᱮᱫᱟ, ᱢᱤᱫ ᱡᱟᱸᱜᱟ ᱵᱚᱱ ᱚᱱᱟ ᱨᱮᱵᱚᱱ ᱴᱟᱸᱰᱟᱭᱮᱫᱟ᱾ ᱴᱟᱸᱰᱟ, ᱱᱚᱣᱟ ᱢᱤᱫᱴᱮᱡ ᱡᱟᱸᱜᱟ ᱦᱟᱱᱛᱮᱢ ᱴᱟᱸᱰᱟ ᱠᱟᱫᱟ, ᱢᱤᱫᱴᱮᱡ ᱡᱟᱸᱜᱟ ᱱᱟᱛᱮᱢ ᱴᱟᱸᱰᱟ ᱠᱟᱫᱟ, ᱛᱤᱥ ᱦᱚᱸ ᱵᱟᱝ ᱦᱩᱭᱩᱜᱼᱟ᱾ ᱛᱟᱦᱞᱮ ᱢᱤᱫᱴᱮᱡ ᱦᱩᱭᱩᱜ ᱠᱟᱱᱟ, ᱠᱷᱟᱹᱞᱤ ᱟᱹᱫᱤᱵᱟᱹᱥᱤ ᱢᱮᱱᱛᱮ ᱨᱚᱲ ᱠᱟᱛᱮ ᱦᱚᱸ ᱵᱟᱝ ᱦᱩᱭᱩᱜᱼᱟ᱾ ᱚᱼᱟᱹᱫᱤᱵᱟᱹᱥᱤᱭᱟᱜ ᱦᱚᱸ ᱥᱟᱯᱳᱨᱴ ᱫᱚᱨᱠᱟᱨ ᱠᱟᱱᱟ᱾ ᱡᱮᱦᱮᱛᱩ ᱟᱵᱚᱣᱟᱜ ᱦᱩᱭᱩᱜ ᱠᱟᱱᱟ ᱱᱚᱰᱮ ᱥᱚᱝᱵᱤᱫᱷᱟᱱ ᱢᱮᱱᱟᱜ, ᱟᱵᱚᱣᱟᱜ ᱜᱚᱱᱚᱛᱟᱱᱛᱨᱤᱠ ᱨᱟᱥᱴᱨᱚ ᱢᱮᱱᱟᱜ, ᱛᱟᱦᱞᱮ ᱡᱚᱛᱚ ᱠᱚ ᱢᱤᱞᱟᱹᱣ ᱛᱮ ᱟᱵᱚᱣᱟᱜ ᱟᱹᱭᱫᱟᱹᱨᱤ ᱦᱟᱢᱮᱴ ᱞᱟᱹᱜᱤᱫ ᱛᱮ ᱡᱚᱛᱚ ᱦᱚᱲᱟᱜ ᱜᱮ ᱜᱚᱲᱚ ᱫᱚᱨᱠᱟᱨ ᱠᱟᱱᱟ᱾ ᱟᱢ ᱟᱹᱫᱤᱵᱟᱹᱥᱤ ᱠᱟᱛᱮ ᱢᱤᱫ ᱡᱩᱢ ᱠᱟᱛᱮ ᱫᱚ ᱵᱟᱝ ᱦᱩᱭᱩᱜᱼᱟ᱾ ᱚᱱᱮᱧ ᱞᱟᱦᱟ ᱨᱮᱧ ᱞᱟᱹᱭ ᱠᱮᱫ, 12 ᱠᱳᱴᱤ ᱟᱹᱫᱤᱵᱟᱹᱥᱤ ᱢᱤᱫ ᱥᱮᱫ ᱠᱟᱛᱮ ᱟᱢ ᱱᱚᱛᱮ ᱦᱩᱭᱩᱜ ᱠᱟᱱᱟ ᱟᱵᱚ ᱡᱮ 12 ᱠᱳᱴᱤ ᱠᱚ ᱢᱤᱫ ᱥᱮᱫ ᱮᱱᱟ, ᱟᱨ 128 ᱠᱳᱴᱤ, 128 ᱠᱳᱴᱤ ᱩᱱᱠᱩ ᱟᱨ ᱢᱤᱫ ᱥᱮᱫ, ᱛᱟᱦᱞᱮ ᱛᱤᱥ ᱦᱚᱸᱢ ᱦᱟᱢᱮᱴ ᱫᱟᱲᱮᱭᱟᱜᱼᱟ? ᱡᱤᱛᱟᱹᱣ ᱫᱟᱲᱮᱭᱟᱜ ᱟᱢ? ᱵᱟᱢ ᱡᱤᱛᱟᱹᱣ ᱫᱟᱲᱮᱭᱟᱜᱼᱟ᱾ ᱛᱟᱦᱞᱮ ᱡᱤᱛᱟᱹᱣ ᱞᱟᱹᱜᱤᱫ ᱫᱚ ᱫᱚᱨᱠᱟᱨ ᱠᱟᱱᱟ ᱡᱚᱛᱚ ᱦᱚᱲᱟᱜ ᱜᱚᱲᱚ, ᱛᱚᱵᱮ ᱩᱛᱟᱹᱨ ᱵᱚᱱ ᱡᱚᱛᱚ ᱠᱚ ᱦᱟᱢᱮᱴ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱟᱨ ᱡᱚᱦᱟᱨ᱾